ᱛᱚ ᱱᱚᱰᱮ ᱚᱞ ᱟᱠᱟᱱᱟ ᱪᱮᱫ? ᱯᱟᱹᱨᱥᱤ ᱡᱩᱫᱤ ᱡᱤᱣᱤ ᱤᱧᱟᱹᱜ, ᱪᱤᱠᱤ ᱤᱧᱟᱹᱜ ᱢᱟᱭᱟᱢ ᱠᱟᱱ᱾ ᱪᱮᱫ ᱚᱞ ᱟᱠᱟᱱᱟ? ᱱᱚᱰᱮ ᱚᱞ ᱟᱠᱟᱱᱟ, ᱯᱟᱹᱨᱥᱤ ᱡᱩᱫᱤ ᱡᱤᱣᱤ ᱤᱧᱟᱹᱜ, ᱪᱤᱠᱤ ᱤᱧᱟᱹᱜ ᱢᱟᱭᱟᱢ ᱠᱟᱱ᱾ ᱦᱚᱲᱢᱚ ᱡᱩᱫᱤ ᱡᱟᱹᱛᱤ ᱤᱧᱟᱹᱜ, ᱠᱟᱨᱟᱢ ᱤᱧᱟᱹᱜ ᱫᱷᱚᱨᱚᱢ ᱠᱟᱱ᱾ ᱴᱷᱤᱠ ᱜᱮᱭᱟ? ᱞᱟᱛᱟᱨ ᱨᱮ ᱚᱞ ᱠᱟᱱᱟ, ᱞᱟᱠᱪᱟᱨ ᱡᱩᱫᱤ ᱩᱯᱨᱩᱢ ᱤᱧᱟᱹᱜ, ᱚᱠᱚᱭ ᱵᱟᱝᱮ ᱠᱩᱥᱤᱜ ᱠᱟᱱ, ᱞᱩᱛᱩᱨ ᱵᱤᱫ ᱠᱟᱛᱮ ᱟᱸᱡᱚᱢ ᱠᱟᱜ ᱢᱮ, ᱩᱱᱤ ᱨᱮᱱ ᱫᱚᱧ ᱵᱟᱹᱭᱨᱤ ᱠᱟᱱ᱾ ᱛᱚ ᱱᱚᱜᱼᱚ ᱱᱚᱝᱠᱟ ᱚᱞ ᱟᱠᱟᱱᱟ, ᱴᱷᱤᱠ ᱜᱮᱭᱟ? ᱟᱨ ᱞᱟᱛᱟᱨ ᱨᱮ ᱦᱤᱱᱫᱤ ᱛᱮᱦᱚᱸ ᱚᱞ ᱟᱠᱟᱱ ᱜᱮᱭᱟ, ᱱᱚᱝᱠᱟ ᱡᱟᱦᱟᱸᱭ ᱯᱮ ᱧᱮᱞ ᱫᱟᱲᱮᱭᱟᱜᱼᱟ, ᱥᱠᱨᱤᱱᱥᱚᱴ ᱯᱮ ᱦᱟᱛᱟᱣ ᱫᱟᱲᱮᱭᱟᱜᱼᱟ, ᱴᱷᱤᱠ ᱜᱮᱭᱟ? ᱯᱟᱹᱨᱥᱤ ᱡᱩᱫᱤ ᱡᱤᱣᱤ ᱤᱧᱟᱹᱜ, ᱪᱤᱠᱤ ᱤᱧᱟᱹᱜ ᱢᱟᱭᱟᱝ ᱠᱟᱱ, ᱦᱚᱲᱢᱚ ᱡᱩᱫᱤ ᱡᱟᱹᱛᱤ ᱤᱧᱟᱹᱜ, ᱠᱟᱨᱟᱢ ᱤᱧᱟᱹᱜ ᱫᱷᱚᱨᱚᱢ ᱠᱟᱱ, ᱞᱟᱠᱪᱟᱨ ᱡᱩᱫᱤ ᱩᱯᱨᱩᱢ ᱤᱧᱟᱹᱜ, ᱚᱠᱚᱭ ᱵᱟᱝᱮ ᱠᱩᱥᱤᱜ ᱠᱟᱱ, ᱞᱩᱛᱩᱨ ᱵᱤᱫ ᱠᱟᱛᱮ ᱟᱸᱡᱚᱢ ᱠᱟᱜ ᱢᱮ, ᱩᱱᱤ ᱨᱮᱱ ᱫᱚᱧ ᱵᱟᱹᱭᱨᱤ ᱠᱟᱱ᱾ ᱴᱷᱤᱠ ᱜᱮᱭᱟ? ᱡᱟᱦᱟᱸᱭᱮ ᱚᱞ ᱞᱮᱜᱼᱟ, ᱩᱱᱤ ᱤᱧ ᱴᱷᱮᱡ ᱠᱷᱚᱡ ᱥᱟᱭ ᱥᱟᱭ ᱥᱟᱨᱦᱟᱣ, ᱴᱷᱤᱠ ᱜᱮᱭᱟ? ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾